ᱥᱚᱱᱟᱛᱚᱱ ᱫᱷᱚᱨᱢᱚ ᱤᱱᱥᱟᱞᱴ ᱠᱷᱟᱹᱛᱤᱨ ᱛᱮ ᱱᱚᱣᱟ ᱫᱚ ᱪᱟᱸᱫᱚ ᱵᱚᱸᱜᱟᱭ ᱠᱚᱨᱟᱣ ᱠᱟᱫᱟ᱾ ᱩᱱᱤᱭᱟᱜ ᱵᱚᱠᱛᱚᱵᱵᱚ ᱚᱱᱟ ᱠᱟᱱᱟ᱾ ᱵᱷᱟᱨᱚᱛ ᱨᱮᱱᱟᱜ ᱥᱚᱨᱵᱳᱪᱪᱚ ᱟᱫᱟᱞᱚᱛ, ᱥᱩᱯᱨᱤᱢ ᱠᱳᱨᱴ, ᱚᱱᱟ ᱨᱮᱱ ᱵᱤᱪᱟᱨᱯᱚᱛᱤ ᱡᱩᱫᱤᱢ ᱪᱟᱯᱟᱫᱮᱭᱟ, ᱢᱮᱱᱫᱚ ᱟᱢᱟᱜ ᱪᱟᱹᱴᱠᱤ ᱵᱷᱟᱸᱫᱩᱲ ᱠᱟᱛᱮ ᱡᱩᱫᱤᱢ ᱪᱟᱯᱟᱫᱮᱭᱟ, ᱪᱮᱫ ᱦᱩᱭ ᱫᱟᱲᱮᱭᱟᱜᱼᱟ? ᱟᱢ ᱛᱤᱥᱮᱢ ᱵᱷᱟᱹᱵᱤ ᱠᱟᱫᱟ? ᱜᱷᱚᱴᱚᱱᱟ ᱫᱚ ᱱᱚᱣᱟ ᱠᱟᱱᱟ ᱡᱮ ᱵᱷᱟᱨᱚᱛ ᱫᱤᱥᱚᱢ ᱨᱮᱱᱟᱜ ᱡᱚᱛᱚ ᱠᱷᱚᱱ ᱥᱚᱨᱵᱳᱪᱪᱚ ᱟᱫᱟᱞᱚᱛ, ᱥᱩᱯᱨᱤᱢ ᱠᱳᱨᱴ, ᱡᱟᱦᱟᱸ ᱨᱮᱱ ᱵᱚᱨᱛᱚᱢᱟᱱ ᱨᱮᱱ ᱯᱨᱚᱫᱷᱟᱱ ᱵᱤᱪᱟᱨᱯᱚᱛᱤ ᱥᱨᱤ ᱵᱷᱩᱥᱚᱱ ᱨᱟᱫᱷᱟᱠᱨᱤᱥᱱᱟᱱ ᱜᱟᱵᱟᱥᱠᱟᱭ, ᱡᱟᱦᱟᱸᱭ ᱫᱚ ᱜᱟᱵᱟᱥᱠᱟᱭ ᱢᱮᱱᱛᱮ ᱵᱟᱲᱟᱭᱚᱜ ᱠᱟᱱᱟᱭ, ᱩᱱᱤ ᱫᱚ ᱵᱷᱟᱨᱚᱛ ᱨᱮᱱ ᱱᱤᱛᱚᱜᱟᱱ ᱚᱠᱛᱚ ᱨᱮᱱ ᱯᱨᱚᱫᱷᱟᱱ ᱵᱤᱪᱟᱨᱯᱚᱛᱤ ᱠᱟᱱᱟᱭ, ᱢᱮᱱᱫᱚ ᱵᱷᱟᱨᱚᱛ ᱨᱮᱱ 52 ᱛᱚᱢᱚ ᱥᱩᱯᱨᱤᱢ ᱠᱳᱨᱴ ᱨᱮᱱ ᱯᱨᱚᱫᱷᱟᱱ ᱵᱤᱪᱟᱨᱯᱚᱛᱤ ᱞᱮᱠᱟᱛᱮ ᱵᱟᱦᱟᱞ ᱢᱮᱱᱟᱜ ᱟᱠᱟᱫᱮᱭᱟ᱾ ᱨᱤᱥᱮᱱᱴᱞᱤ ᱩᱱᱤ ᱥᱩᱯᱨᱤᱢ ᱠᱳᱨᱴ ᱨᱮ ᱵᱤᱪᱟᱹᱨ ᱪᱚᱞᱟᱠᱟᱞᱤᱱ ᱢᱤᱫᱴᱮᱱ ᱟᱭᱤᱱ ᱟᱭᱟᱜ ᱡᱩᱛᱟᱹ ᱵᱷᱟᱸᱫᱩᱲ ᱠᱟᱛᱮ ᱵᱤᱪᱟᱹᱨ ᱪᱚᱞᱟᱠᱟᱞᱤᱱ ᱩᱱᱤ ᱥᱩᱯᱨᱤᱢ ᱠᱳᱨᱴ ᱨᱮᱱ ᱪᱤᱯ ᱡᱟᱥᱴᱤᱥ V.I. ᱜᱟᱵᱟᱥᱠᱟᱭ ᱥᱮᱫ ᱮ ᱟᱭᱟᱜ ᱪᱟᱹᱴᱠᱤ ᱛᱮ ᱪᱟᱯᱟᱫ ᱟᱠᱟᱫᱮᱭᱟᱭ᱾ ᱟᱨ ᱚᱱᱟ ᱜᱷᱚᱴᱚᱱᱟ ᱦᱩᱭ ᱛᱟᱭᱱᱚᱢ ᱚᱸᱰᱮ ᱨᱮᱱ ᱯᱨᱚᱛᱤᱨᱚᱠᱠᱷᱟ ᱵᱟᱦᱤᱱᱤ ᱤᱱᱥᱴᱮᱱᱴ ᱩᱱᱤ ᱡᱩᱛᱟᱹ ᱪᱟᱯᱟᱫ ᱟᱭᱤᱱᱡᱤᱵᱤ ᱜᱨᱮᱯᱛᱟᱨᱮᱭᱟ ᱠᱚ ᱟᱨ ᱜᱨᱮᱯᱛᱟᱨ ᱠᱟᱛᱮ 3 ᱜᱷᱚᱱᱴᱟ ᱯᱩᱪᱷᱛᱟᱪᱷ ᱛᱟᱭᱱᱚᱢ ᱟᱨᱚ ᱠᱚ ᱟᱲᱟᱜᱮᱭᱟ᱾ ᱟᱨ ᱟᱲᱟᱜ ᱠᱟᱛᱮ ᱩᱱᱤ ᱡᱩᱛᱟᱹ ᱪᱟᱯᱟᱫ ᱟᱭᱤᱱᱡᱤᱵᱤ ᱡᱚᱠᱷᱚᱱ ᱢᱤᱰᱤᱭᱟ ᱟᱡ ᱥᱟᱢᱟᱝ ᱨᱮᱠᱚ ᱥᱚᱫᱚᱨᱚᱜᱼᱟ, ᱩᱱᱤ ᱛᱚᱠᱷᱚᱱ ᱚᱸᱰᱮ ᱱᱚᱣᱟ ᱠᱟᱛᱷᱟᱭ ᱞᱟᱹᱭᱫᱟ ᱡᱮ ᱱᱚᱣᱟ ᱠᱟᱹᱢᱤ ᱫᱚ ᱤᱧ ᱫᱚ ᱵᱟᱹᱧ ᱠᱚᱨᱟᱣ ᱠᱟᱫᱟ, ᱱᱚᱣᱟ ᱫᱚ ᱪᱟᱸᱫᱚ ᱵᱚᱸᱜᱟᱭ ᱠᱚᱨᱟᱣ ᱦᱚᱪᱚ ᱠᱟᱫᱟ᱾ ᱥᱚᱱᱟᱛᱚᱱ ᱫᱷᱚᱨᱢᱚ ᱤᱱᱥᱟᱞᱴ ᱠᱷᱟᱹᱛᱤᱨ ᱛᱮ ᱱᱚᱣᱟ ᱫᱚ ᱪᱟᱸᱫᱚ ᱵᱚᱸᱜᱟᱭ ᱠᱚᱨᱟᱣ ᱠᱟᱫᱟ, ᱩᱱᱤᱭᱟᱜ ᱵᱚᱠᱛᱚᱵᱵᱚ ᱚᱱᱟ ᱠᱟᱱᱟ᱾ ᱢᱮᱱᱠᱷᱟᱱ ᱩᱱᱤᱭᱟᱜ ᱵᱚᱠᱛᱚᱵᱵᱚ ᱚᱱᱟ ᱠᱟᱱᱟ᱾ ᱚᱱᱟ ᱛᱟᱭᱱᱚᱢ ᱩᱱᱤ ᱠᱚ ᱟᱲᱟᱜ ᱟᱠᱟᱫᱮ, ᱚᱱᱟ ᱢᱩᱦᱩᱨᱛᱚ ᱞᱟᱹᱜᱤᱫ ᱠᱚ ᱟᱲᱟᱜ ᱟᱠᱟᱫᱮ ᱨᱮᱦᱚᱸ, ᱢᱮᱱᱠᱷᱟᱱ ᱯᱚᱨᱚᱵᱚᱨᱛᱤ ᱨᱮ ᱪᱮᱫ ᱠᱟᱫᱮᱭᱟ, ᱚᱱᱟ ᱢᱩᱦᱩᱨᱛᱮ ᱨᱮ ᱩᱱᱤᱭᱟᱜ ᱡᱟᱦᱟᱸ ᱰᱚᱠᱩᱢᱮᱱᱴ, ᱚᱱᱟ ᱠᱚ ᱥᱤᱡᱽ ᱠᱟᱛᱮ ᱩᱱᱤ ᱠᱚ ᱟᱲᱟᱜ ᱟᱠᱟᱫᱮᱭᱟ᱾ ᱢᱮᱱᱠᱷᱟᱱ ᱯᱚᱨᱚᱵᱚᱨᱛᱤ ᱨᱮ ᱪᱮᱫ ᱥᱴᱮᱯ ᱠᱚ ᱦᱟᱛᱟᱣ ᱮᱫᱟ, ᱚᱱᱟ ᱫᱚ ᱛᱟᱭᱚᱢ ᱫᱟᱨᱟᱢ ᱵᱟᱲᱟᱭᱚᱜᱼᱟ, ᱛᱟᱭᱚᱢ ᱫᱟᱨᱟᱢ ᱵᱚᱱ ᱵᱟᱲᱟᱭ ᱧᱟᱢᱟ᱾ ᱢᱮᱱᱠᱷᱟᱱ ᱱᱚᱰᱮ ᱠᱷᱚᱱ ᱱᱚᱣᱟ ᱜᱮ ᱵᱟᱲᱟᱭᱚᱜ ᱠᱟᱱᱟ ᱡᱮ ᱫᱤᱥᱚᱢ ᱱᱚᱝᱠᱟ ᱢᱤᱫᱴᱮᱱ ᱡᱟᱭᱜᱟ ᱨᱮ ᱪᱟᱞᱟᱣ ᱠᱟᱱᱟ, ᱵᱷᱟᱨᱚᱛ ᱨᱮᱱ ᱡᱷᱚᱛᱚ ᱟᱫᱟᱞᱚᱛ ᱨᱮᱱᱟᱜ ᱥᱩᱯᱨᱤᱢ ᱟᱫᱟᱞᱚᱛ, ᱢᱮᱱᱫᱚ ᱵᱷᱟᱨᱚᱛ ᱨᱮ ᱡᱮᱞᱟ ᱞᱮᱵᱮᱞ ᱠᱷᱚᱱ, ᱥᱴᱮᱴ ᱠᱷᱚᱱ ᱯᱩᱨᱟᱹ ᱫᱤᱥᱚᱢ ᱞᱮᱵᱮᱞ ᱥᱩᱯᱨᱤᱢ ᱠᱳᱨᱴ, ᱡᱟᱦᱟᱸ ᱨᱮᱱᱟᱜ ᱨᱟᱭ ᱜᱮ ᱢᱩᱪᱟᱹᱫ ᱨᱟᱭ, ᱚᱸᱰᱮ ᱨᱮᱱ ᱯᱨᱚᱫᱷᱟᱱ ᱵᱤᱪᱟᱨᱯᱚᱛᱤ ᱦᱚᱸ ᱥᱩᱨᱚᱠᱠᱷᱤᱛᱚ ᱵᱟᱹᱱᱩᱜ ᱟᱠᱟᱫᱮᱭᱟ᱾ ᱩᱱᱤ ᱦᱚᱸ ᱱᱚᱝᱠᱟᱱᱟᱜ ᱵᱟᱹᱲᱤᱡ ᱱᱟᱦᱟᱪᱟᱨ ᱪᱮᱛᱟᱱ ᱨᱮ ᱱᱚᱝᱠᱟᱱᱟᱜ ᱵᱟᱹᱲᱤᱡ ᱱᱟᱦᱟᱪᱟᱨ ᱨᱮᱱᱟᱜ ᱥᱚᱢᱢᱩᱠᱷᱤᱱ ᱦᱩᱭᱩᱜ ᱠᱟᱱ ᱛᱟᱭᱟ᱾